ଟ୍ରାଭେଲ ବ୍ଲଗର ଲବ ହାଁସଦା ବିବାହିତ ନା ଅବିବାହିତ, ଏ ଚର୍ଚ୍ଚା ଭିତରେ ଜଣେ ବ୍ୟକ୍ତି ସାମ୍ନାକୁ ଆସି କହିଛନ୍ତି। ᱧᱟᱢ ᱟᱠᱟᱫ ᱞᱤᱧᱟ᱾ ᱟᱪᱪᱷᱟ᱾ ᱵᱞᱚᱜᱚᱨ ᱞᱚᱵᱚ ᱦᱟᱸᱥᱫᱟ ᱟᱡᱤᱡ ᱜᱟᱨᱞᱯᱷᱨᱮᱱᱰ ᱵᱟᱝᱢᱟ ᱟᱡᱤᱡ ᱡᱚᱴᱟᱣ ᱠᱩᱲᱤ ᱯᱟᱹᱥᱤ ᱜᱚᱡ ᱛᱟᱭᱚᱢ ᱡᱟᱦᱟᱸ ᱨᱤᱡᱤᱱ ᱡᱚᱦᱟᱨ ᱜᱮ ᱧᱮᱧᱮᱞᱤᱭᱟᱹ ᱵᱚᱭᱦᱟ ᱢᱤᱥᱤ ᱠᱚ, ᱟᱨ ᱤᱧ ᱜᱮ ᱦᱩᱭᱩᱜ ᱠᱟᱹᱱᱟᱹᱧ ᱵᱟᱥᱠᱮ ᱵᱞᱚᱜ ᱚᱯᱷᱤᱥᱤᱭᱟᱞ ᱨᱤᱱᱤᱡ ᱳᱱᱟᱨ᱾ ᱟᱹᱰᱤ ᱥᱳᱥᱟᱞ ᱢᱤᱰᱤᱭᱟ ᱨᱮ ᱟᱹᱰᱤ ᱜᱚᱴᱟ ᱵᱷᱟᱭᱨᱟᱞᱚᱜ ᱠᱟᱱᱟ, ᱟᱨ ᱡᱟ ᱞᱚᱵᱚ ᱫᱟᱫᱟ ᱠᱷᱟᱹᱛᱤᱨ ᱛᱮ ᱢᱤᱫᱴᱤᱡ ᱠᱩᱲᱤ, ᱨᱟᱭᱰᱚᱨ ᱠᱩᱲᱤ, ᱡᱟᱠᱤ ᱥᱳᱞᱳᱢᱤᱱ ᱢᱩᱨᱢᱩ ᱡᱤᱣᱤ ᱟᱞᱟᱭ ᱠᱮᱜᱼᱟ, ᱡᱟᱠᱤ ᱥᱳᱥᱟᱞ ᱢᱤᱰᱤᱭᱟ ᱨᱮ ᱧᱮᱞᱚᱜ ᱠᱟᱱᱟ᱾ ᱞᱚᱵᱚ ᱦᱟᱸᱥᱫᱟ ᱵᱟᱨᱭᱟ ᱵᱟᱯᱞᱟ ᱟᱠᱟᱱᱟ, ᱵᱟᱨᱭᱟ ᱛᱟᱭ ᱜᱤᱫᱽᱨᱟᱹ, ᱡᱟᱠᱤ ᱢᱤᱫᱴᱤᱡ ᱠᱚᱲᱟ ᱜᱤᱫᱽᱨᱟᱹ, ᱢᱤᱫᱴᱤᱡ ᱠᱩᱲᱤ ᱜᱤᱫᱽᱨᱟᱹ᱾ ᱛᱚ ᱡᱚᱛᱚ ᱜᱮᱠᱚ ᱞᱟᱹᱭᱮᱜᱼᱟ᱾ ᱟᱨ ᱛᱚ ᱞᱚᱵᱚ ᱫᱟᱫᱟ, ᱡᱟᱦᱟᱸ ᱨᱮᱜᱮ ᱛᱟᱦᱮᱸ ᱠᱚᱜ ᱢᱮ, ᱟᱨ ᱵᱮᱥᱛᱮ ᱡᱩᱫᱤ ᱢᱮᱱᱟᱜ ᱢᱮᱭᱟ, ᱛᱚ ᱨᱤᱯᱞᱮ ᱵᱷᱤᱰᱤᱭᱳ ᱟᱹᱜᱩ ᱧᱚᱜ ᱟᱞᱮᱢ᱾ ᱟᱨ ᱞᱟᱹᱭᱮᱜᱼᱟ, ᱟᱨ ᱱᱤᱭᱩᱡᱽ ᱠᱚᱨᱮ ᱜᱚᱴᱟ ᱵᱷᱟᱭᱨᱟᱞ ᱮᱱᱟ, ᱡᱟᱠᱤ ᱤᱧ ᱡᱟᱦᱟᱸ ᱰᱤᱯᱨᱮᱥᱚᱱ ᱨᱮ ᱟᱞᱚᱢ ᱪᱟᱞᱟᱣ ᱠᱟᱛᱮ ᱨᱤᱯᱞᱮ ᱵᱷᱤᱰᱤᱭᱳ ᱱᱟᱥᱮᱱᱟᱜ ᱟᱹᱜᱩᱭ ᱢᱮ᱾ ᱟᱨ ᱵᱟᱢ ᱟᱹᱜᱩᱭᱟ, ᱛᱚᱵᱮ ᱱᱤᱭᱩᱡᱽ ᱨᱮ ᱵᱟᱠᱷᱟᱱ ᱫᱚ ᱵᱷᱤᱰᱤᱭᱳ ᱢᱟᱫᱽᱫᱷᱚᱢ ᱛᱮ ᱡᱚᱲᱟᱣ ᱟᱞᱮᱢ ᱡᱮ ᱱᱚᱝᱠᱟ ᱱᱚᱝᱠᱟ ᱜᱷᱚᱴᱚᱱᱟ ᱦᱩᱭ ᱟᱠᱟᱱᱟ ᱟᱨ ᱱᱚᱝᱠᱟ ᱦᱩᱭ ᱟᱠᱟᱱᱟ, ᱚᱱᱟ ᱠᱚ ᱡᱚᱲᱟᱣ ᱟᱞᱮᱢ᱾ ᱚᱱᱟᱜᱮ ᱤᱧᱟᱹᱜ ᱫᱚ ᱟᱥᱟ᱾ ᱟᱨ ᱱᱚᱣᱟ ᱫᱷᱟᱨᱮ ᱨᱮᱯᱮ ᱧᱮᱞ ᱫᱟᱲᱮᱭᱟᱜ ᱠᱟᱱᱟ, ᱧᱮᱞ ᱫᱟᱲᱮᱭᱟᱜᱼᱟ ᱯᱮ, ᱛᱚ ᱚᱱᱟ ᱨᱮᱱᱟᱜ ᱜᱷᱚᱴᱚᱱᱟᱴᱟ᱾ ᱟᱨ ᱵᱞᱚᱜᱚᱨ ᱞᱚᱵᱚ ᱦᱟᱸᱥᱫᱟ ᱟᱡᱤᱡ ᱜᱟᱨᱞᱯᱷᱨᱮᱱᱰ ᱵᱟᱝᱢᱟ ᱟᱡᱤᱡ ᱡᱚᱴᱟᱣ ᱠᱩᱲᱤ ᱯᱟᱹᱥᱤ ᱜᱚᱡ ᱛᱟᱭᱚᱢ ᱡᱟᱦᱟᱸ ᱨᱤᱡᱤᱱ ᱠᱷᱟᱹᱛᱤᱨ ᱩᱱᱤ ᱠᱩᱲᱤ ᱯᱟᱹᱥᱤ ᱜᱚᱡ ᱮᱱᱟᱭ, ᱥᱟᱞᱚᱢᱤ ᱢᱩᱨᱢᱩ ᱵᱟᱝᱢᱟ ᱨᱟᱭᱰᱚᱨ ᱠᱩᱲᱤ, ᱚᱱᱟ ᱯᱟᱸᱡᱟ ᱨᱮ ᱟᱹᱫᱤᱢ ᱱᱤᱭᱩᱡᱽ ᱱᱤᱛ ᱛᱚᱸᱜᱮ ᱨᱮᱜᱮ ᱢᱮᱱᱟᱭᱟ᱾ ᱢᱮᱱᱫᱚ ᱥᱟᱞᱚᱢᱤ ᱢᱩᱨᱢᱩᱭ ᱵᱟᱰᱟᱭ ᱠᱮᱜᱼᱟ ᱡᱮ ᱞᱚᱵᱚ ᱦᱟᱸᱥᱫᱟ ᱱᱚᱣᱟ ᱢᱟᱲᱟᱝ ᱨᱮ ᱵᱟᱵᱟᱨᱭᱟᱭ ᱵᱟᱯᱞᱟ ᱞᱮᱱᱟ ᱟᱨ ᱵᱟᱨᱭᱟ ᱵᱟᱨᱭᱟ ᱜᱤᱫᱽᱨᱟᱹ ᱦᱚᱸ ᱢᱮᱱᱟᱜ ᱠᱤᱱᱟ᱾ ᱢᱮᱱᱫᱚ ᱵᱟᱨᱭᱟ ᱮᱨᱟ ᱟᱨ ᱵᱟᱨᱭᱟ ᱜᱤᱫᱽᱨᱟᱹ ᱢᱮᱱᱟᱜ ᱠᱤᱱᱟ ᱵᱟᱰᱟᱭ ᱛᱟᱭᱚᱢ, ᱥᱟᱞᱚᱢᱤ ᱢᱩᱨᱢᱩᱭ ᱵᱚᱲᱦᱮ ᱟᱠᱟᱱᱟ ᱯᱟᱹᱥᱤ ᱜᱩᱡᱩᱜ ᱞᱟᱹᱜᱤᱫ᱾ ᱱᱚᱣᱟ ᱠᱟᱛᱷᱟ ᱪᱚᱨᱪᱟᱜ ᱠᱟᱱᱟ ᱱᱤᱛᱚᱜ᱾ ଟ୍ରାଭେଲ ବ୍ଲଗର ଲବ ହାଁସଦା ବିବାହିତ ନା ଅବିବାହିତ। ଏ ଚର୍ଚ୍ଚା ଭିତରେ ଜଣେ ବ୍ୟକ୍ତି ସାମ୍ନାକୁ ଆସି କହିଛନ୍ତି ଯେ ସେ ହେଉଛନ୍ତି ଲବ ହାଁସଦାଙ୍କ ଶ୍ୱଶୁର ଏବଂ ଲବ ବିବାହିତ ବୋଲି ସେ କହିଛନ୍ତି। ସେ ତାଙ୍କ ପତ୍ନୀ ଓ ଝିଅକୁ ଛାଡ଼ି ଅଲଗା ଅଛନ୍ତି। ସେପଟେ ସମାନ କଥା କହିଛନ୍ତି ଲବଙ୍କ ପରିବାର ସଦସ୍ୟ। ଲବଙ୍କ ବଡ଼ବାପାଙ୍କ ପୁଅ ଭାଇ କହିଛନ୍ତି, ଲବ ପୂର୍ବରୁ ବିବାହିତ ଏବଂ ତାଙ୍କର ଗୋଟିଏ ଝିଅ ବି ରହିଛି। କେନ୍ଦୁଝର ମନୋହରପୁର ଅଞ୍ଚଳରେ ସେ ବିବାହ କରିଥିଲେ। ଲବଙ୍କ ପତ୍ନୀ ଏବେ ଭଦ୍ରକ ଅଞ୍ଚଳରେ ରହୁଛନ୍ତି। ଲବ ତାଙ୍କଠୁ ଅଲଗା ରହୁଥିବା ବେଳେ ତାଙ୍କ ସ୍ତ୍ରୀ ଓ ଝିଅ ଭଦ୍ରକରେ କାମ କରି ଭଡ଼ା ଘର ନେଇ ରହୁଛନ୍ତି। ᱫᱚᱦᱚ ᱠᱟᱜ ᱠᱟᱹᱱᱟᱹᱧ᱾ ᱛᱚ ᱚᱠᱚᱭ ᱠᱚᱯᱮ ᱧᱮᱞ ᱟᱠᱟᱫ ᱠᱷᱟᱱ ᱫᱚ ᱵᱮᱥ ᱜᱮ, ᱟᱨ ᱚᱠᱚᱭ ᱠᱚᱯᱮ ᱵᱟᱯᱮ ᱧᱮᱞ ᱟᱠᱟᱫ ᱚᱱᱟ ᱦᱚᱸ ᱵᱮᱥ ᱜᱮ᱾ ᱤᱭᱩᱴᱩᱵᱽ ᱢᱟᱲᱟᱝ ᱤᱧ ᱠᱷᱩᱞᱟᱹᱣ ᱟᱠᱟᱫᱼᱟ, ᱛᱚ ᱧᱮᱞ ᱠᱤᱧ ᱞᱚᱵᱚ ᱦᱟᱸᱥᱫᱟ ᱤᱱᱥᱴᱟᱜᱨᱟᱢ ᱨᱤᱱᱤᱡ ᱨᱟᱭᱰᱟᱨ ᱠᱩᱲᱤ ᱡᱟᱠᱤ ᱥᱳᱞᱳᱢᱤ ᱢᱩᱨᱢᱩ, ᱛᱚ ᱩᱱᱤ ᱵᱚᱸᱜᱟ ᱛᱟᱞᱟ ᱟᱠᱟᱱᱟᱭ ᱟᱨ ᱞᱚᱵᱚ ᱦᱟᱸᱥᱫᱟ ᱠᱷᱟᱹᱛᱤᱨ᱾ ᱞᱚᱵᱚ ᱫᱟᱫᱟ, ᱨᱤᱯᱞᱮ ᱵᱷᱤᱰᱤᱭᱳ ᱟᱹᱜᱩ ᱧᱚᱜ ᱢᱮ᱾ ᱟᱨ ᱡᱷᱚᱛᱚ ᱦᱚᱲ ᱜᱮ ᱤᱱᱟᱹ ᱜᱮᱠᱚ ᱪᱟᱦᱟᱭᱟ, ᱨᱤᱯᱞᱮ ᱵᱷᱤᱰᱤᱭᱳ ᱟᱹᱜᱩᱭ ᱢᱮ, ᱨᱤᱯᱞᱮ ᱵᱷᱤᱰᱤᱭᱳ ᱟᱹᱜᱩᱭ ᱢᱮ᱾ ᱛᱚ ᱞᱚᱵᱚ ᱫᱟᱫᱟᱭ ᱡᱟᱠᱤ ᱜᱟᱨᱞᱯᱷᱨᱮᱱᱰ ᱛᱟᱦᱮᱸ ᱞᱮᱱᱟ, ᱡᱟᱠᱤ ᱤᱱᱥᱴᱟᱜᱨᱟᱢ ᱨᱤᱱᱤᱡ, ᱡᱟᱠᱤ ᱨᱟᱭᱰᱟᱨ ᱠᱩᱲᱤ ᱠᱚ ᱧᱩᱛᱩᱢᱮᱭᱟ, ᱟᱨ ᱨᱟᱭᱰᱟᱨ ᱠᱩᱲᱤ ᱠᱚ ᱧᱩᱛᱩᱢᱮᱭᱟ, ᱟᱨ ᱧᱩᱛᱩᱢ ᱛᱟᱭ ᱦᱩᱭᱩᱜ ᱠᱟᱱᱟ ᱥᱳᱞᱳᱢᱤ ᱢᱩᱨᱢᱩ᱾ ᱛᱚ ᱩᱱᱤᱭᱟᱜ ᱟᱭᱰᱤ ᱨᱮ ᱯᱳᱥᱴ ᱞᱟᱜᱼᱟᱭ ᱡᱟᱠᱤ᱾ ᱛᱚ ᱱᱤᱭᱟᱹ ᱜᱮ ᱠᱟᱛᱷᱟ ᱫᱚ, ᱢᱤᱫ ᱦᱚᱲᱟᱜ ᱮᱲᱮ ᱨᱚᱲ, ᱢᱤᱫ ᱦᱚᱲᱟᱜ ᱮᱲᱮ ᱵᱷᱩᱞ ᱟᱨ ᱢᱤᱫ ᱦᱚᱲᱟᱜ ᱡᱤᱣᱤ ᱟᱞᱟᱭ ᱜᱚᱫ ᱠᱟᱜᱼᱟ᱾ ᱚᱱᱠᱟᱱ ᱠᱟᱛᱷᱟ ᱠᱟᱱᱟ ᱡᱮ ᱱᱚᱣᱟ ᱞᱟᱹᱭ ᱛᱮᱦᱚᱸ ᱵᱟᱭ ᱥᱚᱢᱵᱷᱚᱵᱚᱜᱼᱟ᱾ ᱛᱚ ᱚᱱᱮ ᱚᱱᱟᱜᱮ ᱤᱧ ᱫᱚ ᱱᱤᱭᱟᱹ ᱜᱮ, ᱟᱞᱚᱯᱮ ᱱᱚᱝᱠᱟ ᱮᱲᱮ ᱠᱟᱛᱷᱟ ᱟᱞᱚᱯᱮ ᱞᱟᱹᱭᱟ, ᱡᱟᱠᱤ ᱥᱳᱥᱟᱞ ᱢᱤᱰᱤᱭᱟ ᱠᱚᱨᱮ ᱟᱞᱚᱯᱮ ᱩᱯᱤᱭᱟ᱾ ᱡᱩᱫᱤ ᱯᱮ ᱤᱭᱩᱴᱩᱵᱟᱨ ᱵᱮᱱᱟᱜ ᱠᱟᱱᱟ ᱯᱮ, ᱛᱚ ᱮᱲᱮ ᱠᱟᱛᱷᱟ ᱟᱞᱚᱯᱮ ᱞᱟᱹᱭᱟ᱾ ᱡᱩᱫᱤ ᱟᱥᱟᱭᱟᱹᱧ ᱡᱚᱛᱚ ᱜᱮ ᱤᱭᱩᱴᱩᱵᱟᱨ ᱠᱟᱱᱟ ᱵᱚᱱ, ᱛᱚ ᱡᱟᱦᱟᱸᱭ ᱜᱮ ᱤᱭᱩᱴᱩᱵᱟᱨ ᱯᱮ ᱴᱷᱤᱠ ᱜᱮᱭᱟ, ᱫᱷᱚᱨᱚ ᱵᱷᱩᱞ, ᱡᱮᱛᱮ ᱜᱮ ᱥᱚᱛᱚᱨ ᱨᱮᱱᱟᱜ ᱡᱟᱦᱟᱸ ᱵᱟᱯᱞᱟ ᱠᱟᱱᱟ ᱯᱮ, ᱰᱟᱺᱜᱩᱣᱟᱹ ᱜᱮᱭᱟ ᱯᱮ ᱠᱤ ᱵᱟᱯᱞᱟ ᱠᱟᱱᱟ ᱯᱮ, ᱡᱚᱛᱚ ᱥᱟᱹᱨᱤ ᱥᱟᱹᱨᱤ ᱞᱟᱹᱭ ᱯᱟᱲᱟᱜᱼᱟ᱾ ᱡᱩᱫᱤ ᱯᱮ ᱩᱯᱤᱭᱟ, ᱛᱚ ᱚᱱᱟ ᱯᱚᱨᱤᱢᱟᱱ ᱯᱮ ᱵᱷᱩᱜᱟᱹᱛᱟ, ᱡᱟᱠᱤ ᱞᱚᱵᱚ ᱫᱟᱫᱟ ᱵᱷᱩᱜᱟᱹᱛᱮᱜᱼᱟ᱾ ᱱᱤᱛᱚᱜ ᱞᱚᱵᱚ ᱫᱟᱫᱟ ᱪᱮᱫ ᱮ ᱞᱟᱹᱭᱟ ᱪᱮᱫ ᱵᱟᱝᱟ, ᱡᱩᱫᱤ ᱟᱡ ᱯᱟᱦᱴᱟ ᱠᱷᱚᱱ ᱫᱳᱥ ᱢᱮᱱᱟᱜ ᱜᱮᱭᱟ, ᱩᱱᱤ ᱚᱱᱟ ᱠᱷᱟᱹᱛᱤᱨ ᱨᱤᱯᱞᱮ ᱵᱷᱤᱰᱤᱭᱳ ᱵᱟᱭ ᱟᱹᱜᱩᱭᱟ᱾ ᱱᱮᱭᱟᱭ ᱨᱮᱞᱮ ᱪᱟᱞᱟᱜᱼᱟ, ᱚᱱᱱᱭᱟᱭ ᱨᱮᱫᱚ ᱵᱟᱞᱮ ᱪᱟᱞᱟᱜᱼᱟ, ᱱᱮᱭᱟᱭ ᱨᱮᱞᱮ ᱪᱟᱞᱟᱜᱼᱟ᱾ ᱚᱱᱟ ᱠᱷᱟᱹᱛᱤᱨ ᱞᱟᱹᱭᱟᱢ ᱠᱟᱱᱟᱞᱮ, ᱞᱚᱵᱚ ᱫᱟᱫᱟ, ᱨᱤᱯᱞᱮ ᱵᱷᱤᱰᱤᱭᱳ ᱟᱹᱜᱩᱭ ᱢᱮ᱾ ᱟᱨ ᱡᱩᱫᱤ ᱨᱤᱯᱞᱮ ᱵᱷᱤᱰᱤᱭᱳ ᱵᱟᱢ ᱟᱹᱜᱩᱭᱟ, ᱡᱷᱚᱛᱚ ᱦᱚᱲ ᱜᱮᱠᱚ ᱨᱟᱹᱜᱤ ᱟᱹᱲᱤᱥᱟᱢᱟ᱾ ᱟᱨ ᱨᱟᱹᱜᱤ ᱟᱹᱲᱤᱥ ᱢᱟ ᱵᱟᱝ, ᱚᱱᱟ ᱢᱟ ᱪᱷᱟᱲᱟ ᱫᱟᱞ ᱦᱚᱸ ᱫᱟᱞ ᱫᱟᱲᱟᱢ ᱜᱮᱭᱟ ᱠᱚ, ᱦᱟᱛ ᱦᱚᱸᱠᱚ ᱩᱴᱷᱟᱹᱣ ᱫᱟᱲᱮᱭᱟᱜᱼᱟ᱾ ᱟᱨ ᱱᱤᱛᱚᱜ ᱢᱟ ᱜᱚᱴᱟ ᱵᱷᱟᱭᱨᱟᱞ ᱮᱱᱟ, ᱚᱴᱳ ᱰᱨᱟᱭᱵᱷᱟᱨ ᱠᱤ ᱜᱟᱹᱰᱤ ᱰᱨᱟᱭᱵᱷᱟᱨ ᱠᱤ ᱡᱟᱦᱟᱸ ᱨᱮᱜᱮ ᱚᱠᱟᱨᱮᱢ ᱫᱩᱲᱩᱵᱼᱟ, ᱚᱸᱰᱮ ᱜᱮᱠᱚ ᱢᱮᱛᱟᱢᱟ᱾ ᱯᱞᱤᱡᱽ, ᱤᱧ ᱯᱟᱥᱴᱟ ᱠᱷᱚᱱ ᱜᱮ ᱱᱤᱭᱟᱹ ᱜᱮ, ᱤᱧ ᱟᱹᱰᱤ ᱢᱟᱨᱟᱝ ᱤᱧ ᱠᱟᱹᱢᱤ ᱛᱟᱦᱮᱱ ᱠᱟᱱ ᱛᱟᱦᱮᱸ, ᱤᱧ ᱵᱷᱟᱹᱵᱤ ᱞᱮᱫᱟᱹᱧ ᱛᱚ ᱱᱚᱝᱠᱟ ᱠᱟᱹᱢᱤ ᱠᱮᱭᱟᱢ, ᱤᱧ ᱦᱚᱸ ᱵᱟᱹᱧ ᱵᱟᱲᱟᱭ ᱛᱟᱦᱮᱸᱫ᱾ ᱛᱚ ᱚᱱᱟ ᱠᱷᱟᱹᱛᱤᱨ ᱯᱞᱤᱡᱽ, ᱡᱩᱫᱤ ᱱᱚᱣᱟ ᱵᱷᱤᱰᱤᱭᱳ ᱠᱚ ᱡᱩᱫᱤᱢ ᱧᱮᱞ ᱫᱟᱲᱮᱭᱟᱜᱼᱟ, ᱛᱚ ᱨᱤᱯᱞᱮ ᱵᱷᱤᱰᱤᱭᱳ ᱟᱹᱜᱩᱣᱟᱞᱮᱢ᱾ ᱟᱨ ᱪᱮᱫ ᱪᱤᱠᱟᱹ ᱠᱟᱱᱟ ᱪᱮᱫ ᱵᱟᱝ, ᱚᱱᱟ ᱠᱷᱟᱹᱛᱤᱨ ᱱᱚᱰᱮ ᱜᱮ ᱟᱹᱜᱩᱣᱟᱞᱮᱢ᱾ ᱟᱨ ᱤᱧ ᱯᱟᱥᱴᱟ ᱠᱷᱚᱱ ᱚᱠᱚᱭ ᱠᱚ ᱯᱮ ᱵᱷᱩᱞ ᱵᱮᱵᱷᱩᱞ ᱠᱚᱧ ᱞᱟᱹᱭ ᱟᱠᱟᱫ ᱠᱷᱟᱱ ᱫᱚ ᱤᱠᱟᱹ ᱠᱟᱹᱧ ᱯᱮ᱾ ᱢᱟ ᱛᱚᱵᱮ ᱢᱩᱪᱟᱹᱫ ᱨᱮ ᱡᱚᱦᱟᱨ᱾